ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱢᱟᱭᱟ, ᱜᱩᱥᱥᱟ ᱵᱚᱱ ᱫᱮᱠᱷᱟᱣᱭᱟ᱾ हाँ। रहने दीजिए, रहने दीजिए, हम देख लिया, तुम्हारा गुस्सा देख लिया। हाँ। हाँ। ᱟᱨ ᱛᱚᱵᱮ क्या उखाड़ लोगे? ᱩᱠᱲᱟᱹ᱾ उसके बाद क्या उखाड़ लोगे? ᱩᱠᱲᱟᱹ ᱢᱤᱴᱷᱟᱹᱭ ᱵᱚᱸᱜᱟᱭ ᱞᱮ᱾ किधर ᱵᱚᱸᱜᱟᱭᱟᱢ, किधर? ᱦᱮᱸ? ᱩᱠᱲᱟᱹ ᱢᱤᱴᱷᱟᱹᱭ ᱪᱮᱫ ᱞᱮᱠᱟ ᱵᱚᱸᱜᱟ? ᱵᱚᱸᱜᱟ? ᱦᱳᱭ᱾ क्या ᱵᱚᱸᱜᱟ, ᱵᱚᱸᱜᱟ? ᱵᱟᱭ ᱵᱩᱡᱷᱟᱹᱣ ᱫᱟᱲᱮᱭᱟᱜ ᱠᱟᱱᱟ᱾ ᱵᱟᱭ ᱵᱩᱡᱷᱟᱹᱣ ᱫᱟᱲᱮᱭᱟᱜ ᱠᱟᱱᱟ᱾ ᱜᱩᱥᱥᱟ ᱫᱮᱠᱷᱟᱱᱟ, ᱜᱩᱥᱥᱟ᱾ ᱜᱩᱥᱥᱟ᱾ ᱜᱩᱥᱥᱟ ᱫᱮᱠᱷᱟ᱾ ᱟᱨᱦᱚᱸ, ᱟᱨ ᱫᱩᱥᱨᱟ ᱜᱩᱥᱥᱟ ᱫᱮᱠᱷᱟ᱾ ᱟᱨ ᱫᱩᱥᱨᱟ ᱧᱮᱞᱟ? ᱟᱨ ᱢᱤᱫ ᱨᱚᱠᱚᱢᱟᱜ᱾ ᱫᱮᱠᱷᱟᱣ᱾ ᱟᱨ ᱢᱤᱫ ᱨᱚᱠᱚᱢᱟᱜ ᱵᱚᱱ ᱫᱮᱠᱷᱟᱣᱟ᱾ ᱦᱮᱸ᱾ ᱫᱮᱠᱷᱟ᱾ ᱢᱟ᱾ ᱦᱮᱸ᱾ ये कौन सा गुस्सा है? अरे, गुस्सा दिखाने के लिए ये कौन सा तरीका है? ए, गुस्सा तुम बोला कि गुस्सा दिखा। ᱜᱩᱥᱥᱟ ᱫᱮᱠᱷᱟ, ᱦᱳᱭ᱾ ᱫᱮᱠᱷᱟ ᱢᱮᱭᱟ ᱞᱮ᱾ अच्छे से सुनो, अच्छे से सुनो। ᱦᱮᱸ᱾ ᱢᱤᱫ, ᱢᱤᱫ, ᱵᱟᱨ, ᱵᱟᱨ, ᱯᱮ, ᱯᱮ, ᱯᱩᱱ, ᱯᱩᱱ, ᱢᱚᱬᱮ, ᱢᱚᱬᱮ, ᱛᱩᱨᱩᱭ᱾ ᱪᱮᱫ ᱮᱢ ᱞᱮᱠᱷᱟᱡ? ᱯᱟᱸᱪ ᱯᱩᱭᱥᱟᱹᱢ ᱞᱮᱠᱷᱟ ᱡᱚᱝᱟᱜ ᱠᱟᱱᱟ ᱥᱮ ᱪᱮᱫ? ᱱᱚᱣᱟ ᱫᱚ ᱵᱟᱹᱧ ᱮᱢᱟᱢᱟ, ᱟᱞᱚᱢ ᱠᱚᱭ ᱵᱟᱲᱟᱧᱟ᱾ ᱤᱧ ᱦᱚᱸ ᱠᱚᱭ ᱠᱚᱫᱚ ᱵᱟᱹᱧ ᱠᱚᱭᱮᱫ ᱢᱮᱭᱟ᱾ ᱯᱟᱸᱪ ᱯᱩᱭᱥᱟᱹᱧ ᱤᱫᱤ ᱛᱟᱨᱟ ᱡᱚᱝᱟᱜ ᱠᱟᱱᱟ᱾ ᱢᱟᱥᱮ, ᱰᱟᱹᱝᱨᱤ ᱫᱚ ᱛᱤᱱ ᱨᱮᱢ ᱟᱲᱟᱜ ᱠᱚᱣᱟ, ᱦᱮᱸ? ᱦᱮᱸ? ᱰᱟᱹᱝᱨᱤᱢ ᱟᱲᱟᱜ ᱟᱠᱟᱫ ᱠᱚᱣᱟ? ᱰᱟᱹᱝᱨᱤ ᱫᱚᱧ ᱟᱲᱟᱜ ᱠᱟᱜ ᱠᱚᱣᱟ᱾ ᱟᱲᱟᱜ ᱠᱮᱫ ᱠᱚ ᱛᱚ ᱩᱱᱠᱩ ᱦᱟᱱᱮ ᱠᱚ ᱫᱟᱹᱲ ᱪᱟᱵᱟ ᱠᱮᱫ ᱫᱚ᱾ ᱞᱟᱜᱟ ᱥᱮᱴᱮᱨ ᱠᱚᱣᱟᱹᱧ ᱦᱟᱸᱜ᱾ ᱞᱟᱜᱟ ᱥᱮᱴᱮᱨ ᱠᱚᱢ, ᱞᱚᱜᱚᱱ ᱪᱟᱞᱟᱜ ᱢᱮ᱾ ᱚᱠᱟ ᱞᱟᱴᱟ ᱠᱚᱠᱚ ᱵᱚᱞᱚᱱᱟ ᱡᱩᱫᱤ ᱵᱟᱢ ᱚᱰᱚᱠ ᱫᱟᱲᱮᱭᱟᱠᱚᱣᱟ᱾ ᱯᱩᱭᱥᱟᱹᱧ ᱤᱫᱤ ᱛᱟᱨᱟᱭᱮᱫᱼᱟ, ᱵᱩᱡᱷᱟᱹᱣ ᱥᱮ? ᱚᱱᱟ ᱞᱚᱠᱷᱚᱱ ᱦᱟᱲᱟᱢ ᱫᱚᱠᱟᱱ ᱠᱷᱚᱱ ᱦᱟᱸᱜ ᱤᱧ ᱠᱤᱨᱤᱧ ᱛᱟᱨᱟ ᱡᱚᱝᱟᱜᱼᱟ ᱯᱟᱱ᱾ ᱚ, ᱚᱱᱟ ᱠᱷᱟᱹᱛᱤᱨ ᱞᱚᱜᱚᱱ ᱪᱟᱞᱟᱜ ᱢᱮ, ᱫᱟᱹᱲ ᱪᱟᱵᱟ ᱠᱮᱫᱼᱟ ᱠᱚ ᱦᱟᱱᱛᱮ᱾ ᱟᱨᱦᱚᱸ ᱚᱠᱟ ᱠᱚᱨᱮ ᱦᱟᱸᱜ ᱠᱚ ᱟᱫᱚᱜᱼᱟ ᱡᱩᱫᱤ ᱦᱟᱸᱜ᱾ ᱦᱚᱸ, ᱴᱷᱤᱠ ᱜᱮᱭᱟ᱾ ᱦᱤᱥᱟᱹᱵ ᱟᱛᱮᱢ ᱟᱹᱜᱩ ᱠᱚᱣᱟ ᱢᱮᱛᱟᱢ ᱠᱟᱹᱱᱟᱹᱧ᱾ ᱡᱩᱫᱤ ᱟᱫ ᱠᱟᱜ ᱠᱚᱣᱟ ᱢᱤᱫᱴᱤᱡ ᱜᱟᱱ᱾ ᱵᱟᱝᱟ, ᱵᱟᱝᱟ, ᱵᱟᱹᱧ ᱟᱫ ᱠᱚᱣᱟ᱾ ᱪᱟᱞᱟᱜ ᱢᱮ᱾ ᱵᱩᱡᱷᱟᱹᱣ? ᱱᱚᱜᱼᱚᱭ ᱟᱢ ᱛᱮᱦᱮᱧ, ᱵᱩᱡᱷᱟᱹᱣ, ᱵᱮᱥ ᱧᱚᱜ ᱩᱛᱩᱣᱟᱹᱧ ᱢᱮᱥᱮ ᱫᱷᱤᱱᱟᱹᱝ ᱛᱤᱠᱤᱱ ᱵᱟᱠᱷᱨᱟ᱾ ᱵᱮᱥ ᱧᱚᱜ ᱩᱛᱩᱣᱟᱢᱟ? ᱦᱳᱭ᱾ ᱪᱮᱫ ᱤᱧ ᱩᱛᱩᱣᱟᱢᱟ? ᱛᱤᱠᱩ ᱞᱮᱠᱟ᱾ ᱪᱮᱫ ᱤᱧ ᱩᱛᱩᱣᱟᱢᱟ ᱵᱮᱥ ᱞᱮᱠᱟ? ᱩᱱᱠᱩ ᱢᱟ ᱯᱮᱭᱟ ᱯᱚᱱᱭᱟ ᱠᱚ ᱩᱛᱩᱭᱟ ᱥᱮ᱾ ᱚᱱᱟ ᱢᱤᱫᱴᱟᱝ ᱟᱹᱲᱩ, ᱢᱟᱱᱮ, ᱤᱭᱟᱹᱭ ᱛᱟᱞᱟᱝ ᱢᱮ, ᱥᱤᱯᱤ ᱛᱟᱞᱟᱝ ᱢᱮ ᱢᱤᱫᱴᱟᱝ, ᱦᱮᱸ? ᱟᱨ ᱢᱤᱫᱴᱟᱝ ᱟᱹᱲᱩ ᱜᱮ? ᱵᱟᱝᱟ, ᱢᱤᱫᱴᱟᱝ ᱟᱭᱴᱮᱢ ᱚᱱᱟ ᱫᱚ᱾ ᱟᱨ ᱢᱤᱫᱴᱟᱝ ᱠᱩᱸᱫᱽᱨᱤ ᱵᱷᱟᱡᱟ ᱢᱤᱫᱴᱟᱝ᱾ ᱠᱩᱸᱫᱽᱨᱤ ᱵᱷᱟᱡᱟ᱾ ᱠᱩᱸᱫᱽᱨᱤ ᱵᱷᱟᱡᱟ ᱢᱤᱫᱴᱟᱝ, ᱟᱹᱲᱩ ᱢᱤᱫᱴᱟᱝ, ᱦᱮᱸ? ᱫᱟᱹᱞ ᱨᱟᱥᱮ ᱢᱤᱫᱴᱟᱝ ᱨᱟᱥᱮ ᱦᱟᱸᱜ ᱫᱚᱦᱚᱭ ᱢᱮ᱾ ᱦᱩᱭᱱᱟ? ᱟᱨ ᱢᱤᱫᱴᱟᱝ ᱠᱚᱥᱟᱣᱟ᱾ ᱟᱨ ᱢᱤᱫᱴᱟᱝ ᱫᱚ ᱫᱟᱹᱞ ᱠᱚᱥᱟ᱾ ᱤᱱᱟᱹ ᱯᱚᱨᱮ ᱟᱨ ᱠᱚᱥᱟᱣ ᱛᱤᱥᱮᱢ ᱡᱚᱢ ᱟᱠᱟᱫᱼᱟ ᱥᱮ? ᱵᱟᱝ᱾ ᱫᱟᱹᱞ ᱠᱚᱥᱟ ᱞᱟᱹᱭᱟ᱾ ᱵᱟᱝᱟ, ᱫᱟᱹᱞ ᱠᱚᱥᱟ ᱫᱚ ᱵᱟᱝᱟ, ᱤᱭᱟᱹ ᱠᱚᱥᱟᱣ ᱢᱮ, ᱠᱚᱵᱤ ᱜᱷᱟᱱᱴᱚ᱾ ᱚᱱᱟ ᱫᱚ ᱜᱟᱱᱚᱜᱼᱟ᱾ ᱦᱩᱭᱱᱟ᱾ ᱟᱢ ᱪᱟᱞᱟᱜ ᱢᱮ ᱛᱚ, ᱤᱧ ᱟᱨ ᱠᱷᱚᱴᱟ ᱤᱭᱟᱹ, 10ᱴᱤ ᱜᱟᱱ᱾ ᱠᱷᱚᱴᱟ, ᱵᱤᱞᱟᱹᱛᱤ ᱠᱷᱚᱴᱟ ᱜᱚᱫ ᱠᱟᱜ᱾ ᱪᱮᱫ ᱫᱤᱠᱩ ᱞᱮᱠᱟ ᱫᱚ ᱡᱚᱢ ᱥᱟᱱᱟᱭᱮᱫ ᱢᱮᱭᱟ? ᱛᱮᱦᱮᱧ ᱜᱮ ᱠᱟᱹᱴᱤᱡ ᱡᱚᱢ ᱥᱟᱱᱟᱧ ᱠᱟᱱᱟ, ᱵᱩᱡᱷᱟᱹᱣ᱾ ᱟᱢ ᱜᱮ ᱚᱱᱛᱮᱢ ᱪᱟᱞᱟᱜ ᱠᱟᱱᱟ, ᱡᱟᱦᱟᱱ ᱠᱚ ᱠᱚᱢ ᱧᱟᱢ ᱠᱚᱣᱟ ᱡᱩᱫᱤ ᱥᱮᱸᱫᱽᱨᱟ ᱛᱚᱨᱟ ᱠᱚᱢ᱾ ᱥᱮᱸᱫᱽᱨᱟ ᱢᱟ ᱥᱮᱸᱫᱽᱨᱟ, ᱟᱜ ᱢᱟ ᱵᱟᱹᱧ ᱧᱟᱢᱮᱫ ᱛᱤᱧ ᱫᱚᱦᱚ ᱞᱮᱫ ᱤᱧ ᱞᱚ, ᱟᱜ ᱮᱢ ᱚᱠᱟ ᱠᱮᱫ? ᱫᱷᱤᱨᱤ ᱠᱚᱛᱮ ᱪᱟᱯᱟᱫ ᱠᱚᱢᱮ ᱥᱮ ᱪᱮᱬᱮ ᱠᱚᱢ ᱵᱟᱡᱟᱣ ᱠᱚᱣᱟ ᱯᱟᱪᱮ᱾ ᱟᱹᱰᱤ ᱡᱟᱹᱥᱛᱤ ᱫᱚ ᱤᱧ ᱢᱤᱫ ᱫᱷᱟᱣ ᱠᱩᱞᱟᱹᱭᱤᱧ ᱪᱟᱯᱟᱫ ᱜᱚᱡ ᱞᱮᱫᱮᱭᱟ᱾ ᱥᱮᱱᱚᱜ ᱠᱟᱹᱱᱟᱹᱧ, ᱦᱮᱸ? ᱢᱟ ᱛᱚᱵᱮ᱾ ᱦᱳᱭ, ᱢᱟ᱾ ᱱᱩᱭ ᱥᱟᱲᱟ ᱰᱟᱝᱨᱤ ᱪᱮᱫ ᱤᱧ ᱢᱮᱛᱟᱢᱟ? ᱠᱷᱟᱹᱞᱤ ᱭᱟ, ᱟᱯᱮ ᱢᱟᱧ ᱢᱮᱛᱟᱜ ᱯᱮᱭᱟ, ᱱᱚᱜᱼᱚᱭ ᱱᱚᱝᱠᱟ ᱛᱮ ᱥᱤᱫᱷᱟᱹ ᱯᱮ ᱥᱮᱱᱚᱜᱼᱟ, ᱵᱤᱨ ᱨᱮᱯᱮ ᱵᱚᱞᱚᱱᱟ᱾ ᱟᱯᱮ ᱫᱚ ᱪᱮᱫ ᱠᱷᱟᱹᱛᱤᱨ ᱱᱤᱛᱚᱜ ᱫᱷᱟᱹᱵᱤᱡ ᱛᱟᱞᱟ ᱯᱩᱲᱤᱭᱟᱹ ᱨᱮᱜᱮ ᱯᱮ ᱚᱸᱵᱟᱜ ᱟᱠᱟᱱᱟ ᱢᱟᱥᱮ? ᱦᱮᱸ? ᱟᱨ ᱫᱟᱞ ᱵᱟᱹᱧ ᱫᱟᱞ ᱯᱮᱭᱟ ᱟᱨ ᱪᱮᱫ ᱤᱧ ᱪᱚᱜ ᱟᱯᱮᱭᱟ ᱵᱟ? ᱦᱮᱸ? ᱰᱟᱹᱝᱨᱤᱜ ᱠᱟᱱᱟ ᱯᱮ, ᱠᱟᱛᱷᱟ ᱜᱮ ᱵᱟᱯᱮ ᱵᱩᱡᱷᱟᱹᱣᱮᱫᱼᱟ᱾ ᱮᱢᱟ ᱯᱮ ᱠᱟᱹᱱᱟᱹᱧ ᱦᱟᱸᱜ ᱟᱯᱮ ᱫᱚ ᱵᱷᱟᱹᱜᱤ ᱴᱷᱤᱠ᱾ ᱟᱨ ᱪᱮᱫ ᱤᱧ ᱢᱮᱛᱟ ᱯᱮᱭᱟ ᱢᱟᱥᱮ? ᱭᱟ, ᱜᱩᱛᱤ ᱠᱚᱲᱟ ᱤᱡᱽᱡᱚᱛ ᱵᱟᱯᱮ ᱫᱚᱦᱚᱭᱮᱫᱼᱟ᱾ ᱦᱮᱸ? ᱱᱚᱜᱼᱚ ᱱᱟ ᱟᱯᱮ ᱠᱟᱛᱷᱟ ᱵᱟᱯᱮ ᱟᱸᱡᱚᱢᱮᱫ ᱠᱷᱟᱹᱛᱤᱨ ᱤᱧ ᱜᱚᱴᱟ ᱠᱚ ᱨᱚᱲᱤᱧ ᱠᱟᱱᱟ ᱚᱲᱟᱜ ᱨᱮ᱾ ᱞᱟᱹᱭᱮᱫ ᱟᱠᱚ, "ᱚᱠᱟ ᱞᱮᱠᱟ ᱩᱱᱟᱹᱜ ᱥᱮᱫᱟᱭᱟᱢ ᱰᱟᱹᱝᱨᱤᱢ ᱜᱩᱯᱤ ᱠᱮᱫ ᱠᱚᱣᱟ, ᱰᱟᱹᱝᱨᱤ ᱜᱮ ᱟᱢᱟᱜ ᱠᱟᱛᱷᱟ ᱵᱟᱠᱚ ᱟᱸᱡᱚᱢᱮᱫ?" ᱦᱮᱸ? ᱡᱷᱚᱛᱚᱧ ᱞᱟᱹᱭᱟᱯᱮ ᱠᱟᱱᱟ ᱢᱤᱢᱤᱫᱴᱟᱝ, ᱟᱯᱮ ᱡᱷᱚᱛᱚᱧ ᱞᱟᱹᱭᱟᱯᱮ ᱠᱟᱱᱟ, ᱪᱩᱯᱪᱟᱯ ᱞᱚᱜᱚᱱ ᱥᱟᱺᱦᱤᱡ ᱥᱤᱫᱷᱟᱹ ᱯᱮ ᱵᱚᱞᱚᱱᱟ ᱵᱤᱨ ᱨᱮ, ᱦᱩᱭᱱᱟ? ᱵᱤᱨ ᱨᱮᱯᱮ ᱵᱚᱞᱚᱱᱟ, ᱤᱧ ᱫᱚ ᱱᱚᱛᱮ ᱨᱮᱜᱮ ᱦᱟᱸᱜ ᱤᱧ ᱫᱟᱬᱟ ᱵᱟᱲᱟᱭᱟ, ᱥᱮᱸᱫᱽᱨᱟ ᱵᱟᱲᱟ ᱠᱚᱣᱟᱹᱧ ᱡᱟᱦᱟᱱ ᱠᱚ ᱪᱮᱬᱮ ᱠᱚ, ᱟᱨ ᱵᱟᱝ ᱵᱤᱨ ᱨᱮᱱ ᱡᱤᱵᱽᱼᱡᱤᱭᱟᱹᱞᱤ ᱡᱟᱦᱟᱸ ᱠᱚᱜᱮ ᱤᱧᱤᱧ ᱫᱟᱲᱮᱭᱟᱠᱚᱣᱟ, ᱚᱱᱠᱟᱱ ᱠᱚ ᱤᱧ ᱥᱮᱸᱫᱽᱨᱟ ᱠᱚᱣᱟ᱾ ᱴᱷᱤᱠ ᱥᱮᱸᱫᱽᱨᱟ ᱢᱩᱪᱟᱹᱫ ᱵᱮᱲᱟ ᱛᱮ ᱡᱮᱢᱚᱱ ᱚᱰᱚᱠᱚᱜᱼᱟ ᱯᱮ, ᱴᱷᱤᱠ ᱚᱱᱟ ᱵᱟᱸᱫᱽ ᱤᱧ ᱤᱫᱤ ᱯᱮᱭᱟ, ᱚᱸᱰᱮ ᱫᱟᱜ ᱯᱮ ᱧᱩᱭᱟ, ᱤᱱᱟᱹ ᱛᱟᱭᱚᱢ ᱚᱲᱟᱜ ᱵᱚᱱ ᱨᱩᱣᱟᱹᱲᱟ᱾ ᱦᱩᱭᱱᱟ? ᱠᱟᱛᱷᱟ ᱯᱮ ᱵᱩᱡᱷᱟᱹᱣ ᱠᱮᱜᱼᱟ ᱛᱚ? ᱥᱤᱫᱷᱟᱹ ᱪᱟᱞᱟᱜ ᱯᱮ, ᱟᱞᱚ ᱯᱮ ᱨᱟᱹᱜᱤ ᱦᱚᱪᱚᱭᱤᱧ᱾ ᱠᱟᱛᱷᱟ ᱜᱮ ᱵᱟᱠᱚ ᱟᱸᱡᱚᱢᱮᱜᱼᱟ, ᱠᱷᱟᱹᱞᱤ ᱟᱯᱱᱟᱨ ᱜᱮ ᱠᱷᱟᱹᱞᱤᱢ ᱵᱚᱞᱚ ᱠᱚᱪᱚ ᱪᱟᱵᱟᱜᱼᱟ᱾ ᱭᱟ, ᱚᱱᱛᱮ ᱫᱚ ᱦᱚᱨ ᱵᱟᱹᱱᱩᱜ ᱫᱚ, ᱚᱠᱟ ᱥᱮᱫ ᱠᱚ ᱪᱟᱞᱟᱣᱮᱱᱟ? ᱤᱧ ᱚᱱᱠᱟ ᱛᱮ ᱵᱟᱹᱧ ᱥᱮᱱᱚᱜᱼᱟ᱾ ᱢᱟ ᱡᱟᱦᱟᱸ ᱥᱮᱱ ᱛᱮᱜᱮ ᱯᱮ ᱪᱟᱞᱟᱜ, ᱟᱯᱮ ᱢᱟᱧ ᱞᱟᱹᱭᱟᱫ ᱯᱮᱭᱟ ᱚᱱᱮ ᱚᱸᱰᱮ ᱥᱮᱱᱚᱜ, ᱦᱟᱱᱛᱮ ᱱᱟᱛᱮ ᱪᱟᱞᱟᱣᱮᱱᱟ ᱠᱚ ᱠᱷᱟᱹᱞᱤ᱾ ᱞᱚᱜᱚᱱ ᱞᱚᱜᱚᱱ ᱥᱮᱱᱚᱜ ᱯᱮ, ᱞᱟᱹᱭ ᱩᱛᱟᱹᱨᱟᱜ ᱯᱮᱭᱟᱹᱧ᱾ ᱭᱟ, ᱠᱟᱛᱷᱟ ᱜᱮ ᱵᱟᱯᱮ ᱵᱩᱡᱷᱟᱹᱣᱮᱜᱼᱟ᱾ ᱭᱟ, ᱞᱟᱹᱭᱤᱱᱤᱧ ᱢᱮᱛᱟᱜ ᱯᱮ ᱫᱚ, ᱢᱟᱥᱮ ᱞᱟᱹᱭᱤᱱ ᱢᱟᱱᱮ ᱫᱚ ᱟᱨᱦᱚᱸ ᱚᱠᱟ ᱞᱮᱠᱟ? ᱛᱤᱥ ᱯᱮ ᱪᱮᱫᱚᱜᱼᱟ ᱢᱟᱥᱮ? ᱭᱟ, ᱱᱩᱱᱟᱹᱜ ᱫᱤᱱ ᱦᱩᱭᱱᱟ, ᱜᱤᱫᱽᱨᱟᱹ ᱠᱷᱚᱡ ᱵᱮᱠᱮᱞ ᱵᱮᱠᱮᱞ ᱠᱷᱚᱡ ᱟᱢᱮᱢ ᱦᱟᱲᱟᱢᱚᱜ ᱠᱟᱱᱟ, ᱞᱟᱡᱟᱣ ᱵᱟᱢ ᱵᱩᱡᱷᱟᱹᱣᱮᱜᱼᱟ? ᱭᱟ, ᱤᱥᱠᱩᱞ ᱜᱤᱫᱽᱨᱟᱹ ᱞᱮᱠᱟ ᱞᱟᱹᱭᱤᱱ ᱠᱟᱛᱮᱫ ᱯᱮ ᱪᱟᱞᱟᱜᱼᱟ᱾ ᱤᱱᱟᱹ ᱠᱷᱟᱱ ᱫᱚ ᱤᱧ ᱞᱮᱠᱷᱟᱧ ᱥᱩᱵᱤᱫᱷᱟᱜᱼᱟ, ᱵᱩᱡᱷᱟᱹᱣ? ᱟᱯᱮ ᱢᱟ ᱡᱟᱱᱟᱢ ᱛᱚᱨᱟ ᱠᱷᱚᱱ ᱤᱭᱩᱱᱤᱯᱷᱚᱨᱢ ᱛᱮ ᱦᱮᱱᱟᱜ ᱯᱮ ᱞᱮᱠᱟ ᱯᱮ ᱧᱮᱞᱚᱜ ᱠᱟᱱᱟ, ᱯᱩᱸᱰᱟᱜ ᱛᱮ ᱟᱢᱮᱢ ᱯᱟᱴᱷᱮ ᱟᱠᱟᱱ ᱞᱮᱠᱟᱢ ᱧᱮᱞᱚᱜ ᱠᱟᱱᱟ, ᱦᱟᱹᱱᱤ ᱦᱮᱸᱫᱮ ᱫᱚᱛᱚ ᱛᱮᱭ ᱯᱟᱴᱷᱮ ᱟᱠᱟᱱ ᱞᱮᱠᱟᱭ ᱧᱮᱞᱚᱜ ᱠᱟᱱᱟ᱾ ᱡᱟᱱᱟᱢ ᱛᱚᱨᱟ ᱠᱷᱚᱱ ᱟᱯᱮ ᱤᱭᱩᱱᱤᱯᱷᱚᱨᱢ ᱯᱮ ᱧᱟᱢ ᱠᱟᱜᱼᱟ᱾ ᱞᱟᱹᱭᱤᱱ ᱠᱟᱛᱮ ᱯᱮ ᱥᱮᱱᱚᱜᱼᱟ, ᱥᱤᱫᱷᱟᱹᱧ ᱞᱟᱹᱭ ᱩᱛᱟᱹᱨᱟᱜ ᱯᱮᱭᱟ, ᱵᱟᱠᱷᱟᱡ ᱤᱧ ᱠᱷᱚᱡ ᱵᱟᱹᱲᱤᱡ ᱦᱚᱲ ᱚᱠᱚᱭ ᱦᱚᱸ ᱵᱟᱠᱚ ᱦᱩᱭᱩᱜᱼᱟ᱾ ᱞᱟᱹᱭ ᱩᱛᱟᱹᱨᱟᱜ ᱯᱮᱭᱟᱹᱧ, ᱟᱫᱚ ᱫᱩᱥᱨᱟᱹ ᱵᱟᱹᱧ ᱢᱮᱱᱟ᱾ ᱟᱢ ᱫᱚ ᱪᱮᱫ ᱮᱢ ᱠᱚᱭᱚᱜ ᱵᱟᱲᱟᱭᱮᱫᱼᱟ? ᱤᱭᱟᱹ, ᱟᱢᱟᱜ ᱟᱫᱷᱟᱨ ᱠᱟᱨᱰ ᱫᱚᱢ ᱚᱠᱟ ᱠᱮᱜᱼᱟ? ᱤᱧ ᱢᱟ ᱢᱤᱫᱴᱟᱝ ᱚᱯᱷᱤᱥᱟᱨ ᱮ ᱦᱮᱡ ᱮᱱᱟ, ᱡᱷᱚᱛᱚ ᱦᱚᱲᱮ ᱟᱫᱷᱟᱨ ᱠᱟᱨᱰᱟᱜ ᱠᱚᱣᱟᱭ ᱞᱩᱛᱩᱨ ᱨᱮ᱾ ᱟᱢ ᱦᱚᱸᱛᱚᱭ ᱟᱫᱷᱟᱨ ᱠᱟᱨᱰᱟᱜ ᱢᱮ ᱛᱟᱦᱮᱸᱜᱼᱟ᱾ ᱭᱟ, ᱟᱢᱟᱜ ᱟᱫᱷᱟᱨ ᱠᱟᱨᱰ ᱫᱚ ᱚᱠᱟᱭᱮᱱᱟ? ᱤᱥ, ᱱᱤᱭᱟᱹ ᱛᱟᱭᱚᱢ ᱟᱫᱷᱟᱨ ᱠᱟᱨᱰ ᱦᱚᱸ ᱵᱟᱹᱧ ᱵᱮᱱᱟᱣ ᱟᱯᱮᱭᱟ᱾ ᱟᱨ ᱡᱚᱢ ᱡᱚᱠᱷᱟ ᱟᱞᱚ ᱯᱮ ᱞᱟᱹᱭᱟ ᱤᱧ ᱞᱩᱵᱩᱜ ᱤᱧ ᱠᱚᱢ ᱮᱱᱟ᱾ ᱡᱚᱛᱚ ᱦᱚᱲ ᱦᱟᱸᱜ ᱴᱷᱤᱠᱤᱧ ᱥᱟᱥᱚᱱ ᱯᱮᱭᱟ ᱦᱟᱸᱜ, ᱵᱟᱯᱮ ᱴᱷᱤᱠᱟᱹ ᱠᱟᱹᱫᱤᱧᱟ᱾ ᱤᱧᱟᱹᱜ ᱫᱤᱱ ᱫᱚ ᱠᱷᱟᱨᱟᱯ ᱜᱮᱛᱤᱧᱟ᱾ ᱭᱟ, ᱢᱤᱫᱴᱟᱝ ᱦᱚᱸ ᱛᱩᱲ ᱦᱚᱸ ᱵᱟᱹᱧ ᱧᱟᱢ ᱞᱮᱫ ᱠᱚᱣᱟ, ᱥᱮ ᱪᱮᱬᱮ ᱦᱚᱸ ᱵᱟᱹᱧ ᱧᱟᱢ ᱞᱮᱫ ᱠᱚᱣᱟ, ᱥᱮ ᱨᱩᱸᱰᱟᱹ ᱢᱟ ᱟᱹᱰᱤ ᱥᱟᱺᱜᱤᱧ ᱨᱮᱱᱟᱜ ᱠᱟᱛᱷᱟ᱾ ᱢᱤᱫᱴᱟᱝ ᱜᱟᱱᱤᱧ ᱴᱟᱨᱜᱮᱴᱮᱜᱼᱟ, ᱡᱩᱫᱤ ᱢᱤᱫᱴᱟᱝ ᱜᱟᱱ ᱵᱤᱨ ᱥᱩᱠᱨᱤᱧ ᱧᱟᱢᱮᱭᱟ ᱥᱮ, ᱤᱱᱟᱹ ᱠᱷᱟᱱ ᱜᱮ ᱦᱩᱭᱩᱜᱼᱟ᱾ ᱛᱩᱲ ᱱᱟᱛᱮ, ᱨᱩᱸᱰᱟᱹ ᱱᱟᱛᱮ, ᱠᱩᱞᱟᱹᱭ ᱱᱩᱠᱩ ᱵᱟᱹᱧ ᱧᱟᱢᱮᱫ ᱠᱚᱣᱟ, ᱵᱤᱨ ᱥᱩᱠᱨᱤ ᱢᱟ ᱟᱨᱦᱚᱸ ᱩᱱᱤ ᱢᱟ ᱮᱠᱥᱯᱨᱮᱥ ᱞᱮᱠᱟᱭ ᱫᱟᱹᱲᱟᱭ, ᱪᱤᱠᱟᱹᱛᱮᱢ ᱧᱟᱢᱮᱭᱟ? ᱭᱟ, ᱱᱚᱣᱟ ᱠᱚᱫᱚ ᱪᱮᱫ? ᱦᱮᱸ? ᱮ ᱵᱟᱯ ᱨᱮ, ᱭᱟ, ᱪᱮᱫ ᱠᱟᱱᱟ ᱱᱚᱣᱟ ᱠᱚᱫᱚ? Oh no! ᱭᱟ, ᱟᱹᱰᱤ ᱢᱟᱨᱟᱝ ᱢᱟᱨᱟᱝ ᱱᱩᱞᱤ ᱫᱚ᱾ ᱭᱟ, ᱱᱚᱣᱟ ᱛᱮᱫᱚ ᱪᱮᱫ ᱨᱮᱠᱚ ᱚᱝᱟ ᱱᱚᱣᱟ ᱛᱮᱫᱚ? ᱭᱟ, ᱠᱟᱹᱴᱤᱡ ᱠᱟᱹᱴᱤᱡ ᱱᱩᱞᱤ ᱢᱟ ᱪᱩᱞᱦᱟᱹ ᱨᱮ ᱥᱮᱸᱜᱮᱞ ᱠᱚ ᱚᱝᱟ᱾ ᱱᱚᱣᱟ ᱛᱮᱫᱚ ᱪᱮᱫ ᱠᱚ ᱚᱝᱟ? ᱰᱷᱮᱨ ᱰᱷᱮᱨ ᱫᱟᱠᱟ ᱪᱮᱫ ᱪᱚᱝ ᱠᱚ ᱪᱚᱸᱫᱟᱭᱟ᱾ ᱚᱠᱚᱭ ᱛᱟᱨ ᱠᱚ ᱵᱩᱡᱩᱨ ᱦᱚᱴᱚ ᱠᱟᱜ ᱪᱮᱫ ᱪᱚᱝ ᱜᱟᱹᱰᱤ ᱛᱮᱠᱚ ᱤᱫᱤᱭᱮᱫ ᱛᱟᱦᱮᱸᱫ᱾ ᱱᱚᱣᱟ ᱫᱚ ᱟᱹᱠᱷᱨᱤᱧ ᱦᱩᱭᱩᱜᱼᱟ᱾ ᱮᱠᱞᱟ ᱛᱮ ᱠᱩᱞ ᱫᱟᱲᱮᱭᱟᱜ ᱟᱹᱧ ᱥᱮ ᱵᱟᱝ? ᱵᱟᱝ, ᱵᱟᱝ, ᱵᱟᱹᱧ ᱛᱩᱞ ᱫᱟᱲᱮᱭᱟᱜ ᱠᱟᱱᱟ᱾ ᱦᱟᱯᱮ, ᱪᱟᱞᱟᱣ ᱞᱮᱱ ᱜᱤᱧ ᱚᱲᱟᱜ ᱠᱷᱚᱡ᱾ ᱩᱱᱤ ᱴᱷᱩᱢᱯᱩᱧ ᱦᱚᱦᱚ ᱟᱹᱜᱩᱭᱟ ᱟᱨ ᱮᱨᱟ ᱛᱤᱧᱤᱧ ᱦᱚᱦᱚ ᱟᱹᱜᱩᱭᱟ᱾ ᱤᱱᱟᱹ ᱠᱷᱟᱱ ᱜᱮ ᱯᱮ ᱦᱚᱲ ᱠᱷᱟᱱ ᱜᱮᱞᱮ ᱛᱩᱞᱟ᱾ ᱢᱟᱲᱟᱝ ᱥᱮᱫ ᱠᱷᱚᱡ ᱤᱧᱤᱧ ᱛᱩᱞᱟ, ᱟᱹᱠᱤᱱ ᱯᱟᱹᱪᱷᱞᱟᱹ ᱥᱮᱫ᱾ ᱴᱷᱤᱠ᱾ ᱦᱟᱯᱮᱧ ᱪᱟᱞᱟᱣ ᱞᱮᱱ ᱜᱮ ᱞᱚᱜᱚᱱ, ᱵᱟᱠᱷᱟᱡ ᱚᱠᱚᱭ ᱛᱟᱨ ᱠᱚ ᱤᱫᱤ ᱡᱚᱝᱟᱜᱼᱟ᱾ ᱡᱟᱦᱟᱸ ᱞᱮᱠᱟ ᱜᱟᱹᱰᱤ ᱠᱷᱚᱱ ᱟᱹᱞᱩ ᱵᱚᱥᱛᱟ ᱠᱚ ᱧᱩᱨᱩᱜ ᱠᱷᱟᱱ ᱦᱟᱹᱱᱤ ᱱᱟᱹᱭ ᱠᱚ ᱦᱟᱹᱨ ᱤᱫᱤ ᱡᱚᱝᱟᱜᱼᱟ, ᱱᱚᱣᱟ ᱦᱚᱸ ᱚᱱᱠᱟ ᱜᱮ ᱧᱩᱨ ᱟᱠᱟᱱᱟ ᱪᱮᱫ ᱪᱚ, ᱚᱱᱟ ᱠᱷᱟᱹᱛᱤᱨ ᱠᱚ ᱵᱟᱹᱜᱤ ᱠᱟᱣᱜᱼᱟ᱾ ᱦᱚᱲ ᱡᱩᱫᱤ ᱠᱚ ᱧᱮᱞᱟ ᱦᱟᱸᱜ ᱠᱚ ᱤᱫᱤ ᱡᱚᱝᱟᱜᱼᱟ᱾ ᱦᱟᱯᱮᱧ ᱪᱟᱞᱟᱣ ᱞᱮᱱ ᱜᱮ᱾ ᱮ ᱴᱷᱩᱢᱯᱩ᱾ ᱮ ᱴᱷᱩᱢᱯᱩ, ᱮ ᱴᱷᱩᱢᱯᱩᱭᱟ᱾ ᱪᱮᱫ ᱫᱟ? ᱭᱟ, ᱦᱮᱡ ᱞᱮᱱ ᱢᱮ᱾ ᱦᱮᱸ, ᱦᱮᱸ? ᱮ ᱜᱚᱢ ᱚᱠᱟᱭᱮᱱᱟ? ᱦᱮᱡ ᱞᱮᱱ ᱢᱮᱥᱮ᱾ ᱦᱮᱡ ᱞᱮᱱ ᱢᱮ᱾ ᱭᱟᱢ ᱛᱟᱹᱠᱤᱡ ᱜᱮᱡᱮᱨ ᱜᱚᱫ ᱠᱟᱹᱧ᱾ ᱟᱵᱮ ᱚᱠᱟᱨᱮ ᱫᱚᱱᱮᱜᱼᱟᱭ ᱱᱟ? ᱟᱪᱪᱷᱟ, ᱪᱮᱫ ᱪᱤᱠᱟᱹᱭᱮᱱᱟ ᱫᱟ? ᱦᱮᱸ? ᱪᱮᱫ? ᱭᱟ, ᱪᱮᱫ ᱪᱤᱠᱟᱹ ᱠᱟᱱᱟ? ᱵᱟᱢ ᱧᱮᱞ ᱠᱮᱫᱮᱭᱟ? ᱦᱟᱯᱮ, ᱟᱸᱡᱚᱢ ᱵᱤᱱ᱾ ᱟᱫᱚ? ᱦᱮᱸ? ᱥᱤᱜᱟᱨᱮᱴ ᱠᱟᱛᱷᱟ ᱠᱟᱱᱟ᱾ ᱥᱤᱜᱟᱨᱮᱴ? ᱦᱳᱭ᱾ ᱮ ᱫᱟ, ᱚᱠᱚᱭ ᱧᱩᱭᱟ? ᱥᱤᱜᱟᱨᱮᱴ ᱠᱟᱛᱷᱟ ᱭᱟ, ᱧᱩ ᱥᱤᱜᱟᱨᱮᱴ ᱫᱚ ᱵᱟᱝᱟ᱾ ᱟᱫᱚ? ᱚᱱᱮ ᱠᱚ ᱞᱟᱹᱭ ᱫᱚ ᱥᱤᱜᱟᱨᱮᱴ ᱠᱟᱛᱷᱟ᱾ ᱥᱤᱜᱟᱨᱮᱴ ᱫᱚ ᱵᱟᱝᱟ, ᱟᱫᱚ? ᱥᱤᱠᱨᱮᱴ᱾ ᱥᱤᱠᱨᱮᱴ ᱵᱟ? ᱥᱤᱠᱨᱮᱴ ᱪᱮ ᱯᱤᱠᱨᱮᱴ? ᱟᱪᱪᱷᱟ, ᱥᱤᱜᱟᱨᱮᱴ ᱞᱮᱠᱟ ᱜᱮ ᱤᱧ ᱢᱟᱧ ᱵᱟᱲᱟᱭ, ᱥᱤᱜᱟᱨᱮᱴ ᱠᱟᱛᱷᱟ ᱵᱩᱡᱷᱟᱹᱣ᱾ ᱦᱚᱸ, ᱡᱟᱦᱟᱸ ᱠᱟᱛᱷᱟ ᱜᱮ ᱦᱩᱭᱮᱱ᱾ ᱦᱚᱸ, ᱦᱚᱸ᱾ ᱭᱟ, ᱠᱚ ᱧᱩᱨ ᱦᱚᱴᱚ ᱠᱟᱜᱼᱟ, ᱚᱱᱟ ᱵᱚᱱ ᱦᱟᱹᱨ ᱟᱹᱜᱩᱭᱟ᱾ ᱧᱩᱨ ᱦᱚᱴᱚ ᱠᱟᱜᱼᱟ ᱠᱚ ᱪᱮᱫ? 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 ᱱᱩᱞᱤ᱾ ᱱᱩᱞᱤ? ᱦᱳᱭ᱾ ᱟᱵᱚ ᱱᱩᱞᱤ ᱱᱚᱣᱟ ᱱᱟ ᱥᱮᱸᱜᱮᱞ ᱱᱩᱞᱤ᱾ ᱚᱝ ᱱᱩᱞᱤ ᱵᱟ? ᱦᱳᱭ᱾ ᱥᱟᱹᱨᱤ ᱜᱮ ᱜᱚ, ᱤᱧ ᱵᱟᱹᱱᱩᱜ ᱛᱤᱧᱟ᱾ Oh no! ᱚᱝ ᱫᱚ ᱵᱟᱝ ᱜᱟᱱᱚᱜᱼᱟ ᱚᱱᱟ ᱫᱚ᱾ ᱟᱫᱚ? ᱚᱱᱟ ᱫᱚ ᱟᱹᱠᱷᱨᱤᱧᱟᱵᱚᱱ᱾ ᱟᱹᱠᱷᱨᱤᱧᱟᱵᱚᱱ? ᱦᱳᱭ᱾ ᱛᱤᱱ ᱢᱟᱨᱟᱝ ᱢᱟᱨᱟᱝ ᱱᱩᱞᱤ ᱛᱚᱵᱮ? ᱧᱮᱞ ᱞᱮᱠᱷᱟᱱᱮᱢ ᱴᱷᱤᱠᱟᱹ ᱫᱟᱲᱮᱭᱟᱜᱼᱟ᱾ ᱮ ᱫᱟ, ᱡᱷᱟᱹᱞ ᱜᱮᱭᱟ ᱵᱟᱭᱟ? ᱦᱳᱭ, ᱦᱳᱭ, ᱡᱷᱟᱹᱞ ᱜᱮᱭᱟ᱾ ᱦᱮᱸ? ᱚᱱᱟ ᱮᱠᱞᱟ ᱛᱮ ᱜᱚᱜ ᱵᱟᱲᱟ ᱠᱤ ᱢᱟᱱᱮ, ᱵᱟᱹᱧ ᱫᱟᱲᱮᱭᱟᱜᱼᱟ, ᱵᱩᱡᱷᱟᱹᱣ? ᱦᱮᱸ? ᱱᱚᱣᱟ ᱫᱚ ᱯᱟᱪᱮ ᱱᱚᱰᱮ ᱪᱩᱞᱦᱟᱹ ᱢᱮᱱᱟᱜᱼᱟ᱾ ᱦᱮᱸ᱾ ᱦᱟᱱᱟ ᱡᱮᱴᱟ ᱜᱷᱩᱴᱩ ᱠᱷᱚᱱᱮᱢ ᱚᱝᱟ ᱩᱱ ᱡᱷᱟᱹᱞ᱾ ᱧᱮᱞ ᱞᱮᱠᱷᱟᱱ ᱵᱤᱱ ᱴᱷᱤᱠᱟᱹ᱾ ᱪᱚᱞᱚ, ᱚᱱᱟ ᱵᱟᱠᱷᱟᱡ ᱠᱚ ᱤᱫᱤᱭᱟ, ᱵᱩᱡᱷᱟᱹᱣ? ᱪᱚᱞᱚ, ᱪᱚᱞᱚ, ᱪᱚᱞᱚ᱾ ᱚᱠᱚᱭ ᱡᱩᱫᱤ ᱠᱚ ᱧᱮᱞᱟ ᱥᱮ, ᱜᱚᱜ ᱤᱫᱤ ᱡᱚᱝᱟ ᱠᱚ ᱡᱚᱛᱚ ᱦᱚᱲ᱾ ᱢᱚᱬᱮ ᱜᱚᱴᱟᱝ ᱜᱟᱱ ᱤᱧ ᱫᱤᱯᱤᱞ ᱟᱹᱜᱩᱭᱟ ᱤᱧ ᱫᱚ᱾ ᱢᱚᱬᱮ ᱮᱠᱞᱟ ᱛᱮ, ᱦᱮᱸ? ᱦᱚᱸ᱾ ᱟᱢ ᱛᱤᱱᱟᱹᱜ ᱮᱢ ᱟᱹᱜᱩᱭᱟ? ᱤᱧ? ᱤᱧ ᱫᱚ ᱰᱷᱮᱨ ᱜᱮ᱾ ᱳᱭ, ᱤᱧ ᱵᱟᱹᱦᱩ ᱤᱫᱤ ᱠᱮᱭᱟ ᱢᱚᱬᱮ ᱜᱚᱴᱟᱝ, ᱤᱧ ᱚᱱᱟ ᱠᱷᱚᱱ ᱛᱟᱜᱲᱟ ᱜᱮᱭᱟ᱾ ᱜᱚᱜᱟᱢ, ᱦᱮᱸ? ᱦᱚᱸ᱾ ᱟᱢ ᱛᱤᱱᱟᱹᱜ ᱮᱢ ᱟᱹᱜᱩᱭᱟ? ᱤᱧ ᱫᱚ 10ᱴᱤ ᱜᱟᱱ᱾ ᱦᱚᱸ, ᱪᱚᱞᱚ᱾ ᱵᱩᱡᱷᱟᱹᱣ? ᱪᱚᱞᱚ, ᱦᱮᱸ? ᱦᱚᱸ᱾ ᱫᱮᱞᱟ, ᱱᱚᱝᱠᱟ ᱦᱟᱯᱮ ᱛᱮᱜᱮ᱾ ᱡᱩᱛᱟᱹᱧ ᱦᱚᱨᱚᱜ ᱛᱚᱨᱟᱭ ᱞᱮᱜᱮ ᱤᱧ ᱫᱚ᱾ ᱦᱚᱸ, ᱦᱚᱨᱚᱜ ᱢᱮ ᱫᱩ᱾ ᱡᱩᱛᱟᱹ ᱫᱩ, ᱫᱩ ᱞᱚᱜᱚᱱ᱾ ᱱᱚᱝᱠᱟ ᱛᱮᱜᱮ ᱵᱚᱱ ᱪᱟᱞᱟᱜᱼᱟ, ᱚᱱᱟ ᱡᱟᱭᱜᱟ ᱤᱧᱤᱧ ᱧᱮᱞ ᱠᱟᱜᱼᱟ, ᱵᱩᱡᱷᱟᱹᱣ? ᱵᱤᱨ ᱫᱷᱟᱨᱮ ᱨᱮ, ᱚᱱᱟ ᱥᱚᱲᱚᱠ ᱫᱷᱟᱨᱮ ᱨᱮ, ᱵᱩᱡᱷᱟᱹᱣ? ᱦᱚᱸ᱾ ᱧᱩᱨ ᱠᱟᱜᱼᱟ ᱠᱚ᱾ ᱡᱟᱦᱟᱸᱭ ᱠᱚᱠᱚ ᱤᱫᱤᱭ ᱢᱟᱱᱮ ᱪᱚᱞᱚ ᱞᱚᱜᱚᱱ᱾ ᱫᱮᱞᱟ, ᱞᱚᱜᱚᱱ᱾ ᱦᱳᱭ, ᱛᱤᱱᱟᱹᱜ ᱰᱷᱮᱨ ᱧᱮᱞ ᱞᱮᱜᱼᱟ ᱵᱤᱱ? ᱧᱮᱞ ᱞᱮᱜᱼᱟ ᱵᱤᱱ? ᱮ ᱵᱟᱵᱟ᱾ ᱢᱟᱱᱮ ᱡᱤᱵᱚᱱ ᱨᱮ ᱱᱚᱜᱼᱚᱭ ᱱᱩᱱ ᱢᱟᱨᱟᱝ ᱤᱧ ᱦᱟᱨᱟᱭᱮᱱᱟ, ᱡᱟᱶᱟᱭᱮᱱ ᱜᱤᱧ, ᱵᱟᱹᱧ ᱧᱮᱞ ᱟᱠᱟᱫᱼᱟ᱾ ᱵᱟᱵᱤᱱ ᱧᱮᱞ ᱠᱟᱜᱼᱟ ᱥᱮ? ᱵᱩᱡᱷᱟᱹᱣ ᱥᱮ? ᱟᱸᱡᱚᱢ ᱢᱮ᱾ ᱪᱮᱫ ᱱᱚᱣᱟ ᱫᱚ? ᱮᱭᱟ, ᱟᱸᱡᱚᱢ ᱢᱮ, ᱟᱸᱡᱚᱢ ᱢᱮ᱾ ᱦᱟᱯᱮ ᱥᱮ, ᱤᱧ ᱥᱟᱵ ᱞᱟᱹᱜᱤᱫ᱾ ᱦᱟᱯᱮ ᱥᱮ, ᱟᱞᱚᱢ ᱥᱟᱵᱟ, ᱟᱸᱡᱚᱢ ᱢᱮ, ᱠᱟᱛᱷᱟ ᱟᱸᱡᱚᱢ ᱢᱮ᱾ ᱦᱮᱸ, ᱦᱮᱸ᱾ ᱱᱚᱣᱟ ᱫᱚ, ᱦᱮᱸ, ᱪᱮᱫ ᱵᱚᱱ ᱪᱤᱠᱟᱹᱭᱟ ᱢᱟᱥᱮ? ᱪᱮᱫ? ᱦᱮᱸ? ᱪᱮᱫ? ᱪᱮᱫ ᱵᱚᱱ ᱪᱤᱠᱟᱹᱭᱟ? ᱦᱳᱭ᱾ ᱵᱟᱰᱟᱭ ᱛᱮᱵᱤᱱ? ᱵᱟᱝᱟ᱾ ᱵᱟᱹᱵᱤᱱ ᱵᱟᱲᱟᱭᱟ? ᱤᱧ ᱫᱩᱧ ᱠᱩᱠᱢᱩ ᱦᱩᱭ ᱠᱟᱜᱼᱟ, ᱵᱩᱡᱷᱟᱹᱣ? ᱠᱩᱠᱢᱩ ᱠᱟᱜᱼᱟᱢ? ᱪᱮᱫ ᱠᱩᱠᱢᱩ ᱠᱟᱜᱼᱟᱢ? ᱱᱚᱣᱟ ᱫᱚ ᱢᱤᱫᱴᱟᱝ, ᱦᱮᱸ, ᱢᱤᱫᱴᱟᱝ ᱡᱟᱹᱥᱛᱤ ᱵᱟᱝᱟ, ᱛᱤᱱᱟᱹᱜ ᱠᱟᱛᱮ? 100 ᱴᱟᱠᱟ ᱠᱟᱛᱮ ᱵᱚᱱ ᱟᱹᱠᱷᱨᱤᱧᱟ᱾ 100 ᱴᱟᱠᱟ? 100 ᱴᱟᱠᱟ᱾ ᱢᱟᱱᱮ 10ᱴᱤ ᱜᱟᱱ ᱵᱚ ᱟᱹᱠᱷᱨᱤᱧ ᱞᱮᱠᱷᱟᱱ ᱜᱮ 1000 ᱴᱟᱠᱟ᱾ 1000 ᱴᱟᱠᱟ᱾ ᱦᱮᱸ᱾ ᱩᱱᱟᱹᱜ ᱰᱷᱮᱨ ᱢᱮᱱᱟᱜᱼᱟ᱾ ᱛᱚᱵᱮ ᱢᱟ ᱱᱤᱦᱟᱹᱛᱤ 1 ᱞᱟᱠᱷ ᱜᱟᱱ ᱦᱩᱭᱩᱜ ᱛᱟᱵᱚᱱᱟ ᱯᱚᱭᱥᱟ᱾ 1 ᱞᱟᱠᱷ ᱜᱟᱱ ᱦᱩᱭᱩᱜᱼᱟ, ᱦᱩᱭᱩᱜᱼᱟ᱾ ᱢᱟᱱᱮ ᱠᱤᱥᱟᱹᱬ ᱩᱛᱟᱹᱨᱚᱜᱼᱟ ᱵᱚᱱ᱾ ᱠᱤᱥᱟᱹᱬ ᱩᱛᱟᱹᱨᱚᱜᱼᱟ ᱵᱚᱱ᱾ ᱫᱮ, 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 ᱱᱚᱣᱟ ᱜᱚᱜ ᱞᱮᱜᱮ ᱵᱚᱱ ᱢᱟᱲᱟᱝ᱾ ᱢᱟᱥᱮ᱾ ᱚᱠᱚᱭ ᱠᱚᱠᱚ ᱧᱮᱞ ᱵᱚᱱᱟ, ᱵᱩᱡᱷᱟᱹᱣ᱾ ᱦᱟᱯᱟ᱾ ए, क्या कर रहे हैं? यहाँ पर क्या चल रहा है? रुको, रुको, रुको। क्या चल रहा है यहाँ पर? ᱦᱮᱸ? क्या चल रहा है यहाँ पे? ᱪᱮᱫ ᱮ ᱨᱚᱲᱮᱫᱼᱟ ᱩᱱᱤ ᱠᱩᱲᱤ ᱫᱚ? ᱚᱠᱟ ᱨᱮ ᱫᱚ? ᱱᱩᱭ ᱢᱟ ᱟᱵᱚ ᱢᱟ ᱵᱟᱵᱚᱱ ᱟᱹᱜᱩ ᱠᱟᱫᱮ᱾ ᱵᱟᱝᱟ᱾ ᱚᱠᱟ ᱨᱮᱱᱟᱜ ᱛᱟᱦᱮᱸ ᱠᱟᱱᱟ ᱢᱟᱹᱭ? क्या चल रहा है? ᱦᱮᱸ? ᱠᱤᱭᱟᱹ, ᱠᱤᱭᱟᱹ᱾ ᱠᱤᱭᱟᱹ? ᱠᱤᱭᱟᱹ, ᱠᱤᱭᱟᱹ ᱞᱟᱴᱟ ᱵᱟᱹᱪᱩ? ᱠᱤᱭᱟᱹ ᱞᱟᱴᱟ ᱵᱟᱹᱪᱩ? ᱵᱟᱹᱪᱩ᱾ अरे, हम क्या बोल रहे हैं, तुम क्या बोलते हो? हाँ? तुम ᱚᱠᱚᱭ है तुम? हाँ? इस कंपनी का मालिक। इधर क्या करती हो? ᱢᱟᱱᱮ ᱠᱟᱛᱷᱟ ᱫᱚᱧ ᱵᱩᱡᱷᱟᱹᱣ ᱠᱮᱜᱼᱟ, ᱦᱮᱸ? ᱢᱟᱱᱮ ᱱᱩᱠᱩ ᱱᱚᱣᱟ ᱠᱚ ᱫᱚᱦᱚ ᱠᱟᱜᱼᱟ ᱥᱮ? ᱢᱟᱱᱮ ᱱᱩᱭ ᱢᱟᱹᱞᱤᱠ ᱫᱚ ᱵᱷᱤᱛᱤᱨ ᱨᱮᱜᱮ ᱜᱤᱛᱤᱡ ᱠᱟᱱᱟᱭ, ᱵᱩᱡᱷᱟᱹᱣ? ᱱᱚᱰᱮ᱾ ᱱᱚᱰᱮ ᱜᱮ ᱤᱡᱮᱜᱼᱟᱭ, ᱱᱚᱰᱮ ᱜᱮ ᱫᱟᱜᱮᱜᱼᱟᱭ, ᱱᱚᱰᱮ ᱜᱮ ᱡᱚᱢᱮᱜᱼᱟᱭ, ᱵᱩᱡᱷᱟᱹᱣ? ᱵᱩᱡᱷᱟᱹᱣ? ᱦᱚᱨᱦᱚ ᱠᱟᱜᱼᱟᱭ᱾ ᱟᱵᱚ ᱥᱟᱞᱟ ᱵᱚᱠᱟ ᱵᱟᱵᱚᱱ ᱵᱟᱲᱟᱭ ᱛᱟᱦᱮᱱᱟ, ᱜᱚᱜ ᱤᱫᱤᱭᱮᱫ ᱛᱟᱦᱮᱸᱫ ᱟᱵᱚᱱ, ᱴᱷᱤᱠᱟᱹ ᱠᱮᱫ ᱵᱚᱱᱟᱭ ᱥᱮ? ᱮ ᱜᱚ᱾ ᱟᱢ ᱦᱩᱨᱤᱧ ᱢᱟᱱᱟ ᱞᱮᱫ ᱢᱮᱭᱟ, ᱟᱢᱮᱢ ᱦᱩᱨᱤ ᱠᱟᱜᱼᱟ᱾ ᱮ ᱜᱚ᱾ ᱦᱮᱸ? क्या बोल रहे हैं? ᱤᱡ ᱦᱚᱸ ᱵᱟᱹᱱᱩᱜᱼᱟ ᱥᱮ ᱫᱟᱜ ᱦᱚᱸ ᱵᱟᱹᱱᱩᱜᱼᱟ᱾ अरे, तो क्या बात करती हो? ᱱᱚᱰᱮ ᱜᱮ ᱫᱟᱜ᱾ हाँ? क्या बात करते हो तुम लोग? बात ये है, हाँ। ईज, ईज क्या बोलता है वो? ᱡᱚᱦᱟᱨ, ᱡᱚᱦᱟᱨ, ᱢᱮᱰᱟᱢ, ᱡᱚᱦᱟᱨ᱾ किस लिए जुआर? अरे, अरे, रुको ना, किस लिए जुआर? हाँ? ये जो चीज है, ये चीज है, हाँ, हाँ। तो? ये चीज ये अभी नुली करेंगा, नुली। वो, ये, यस। चूल्हा, चूल्हा और नुली। चूल्हा और नुली करेंगा। हमको पता नहीं वो क्या बात है, वो तो हमको नहीं पता है ना। आग, आग। आग। भात तरकारी रांधता है। हाँ, हाँ, हाँ। भात तरकारी रांधता है। सेंगेल फू फू करता है ना। अरे इसमें। हाँ, नुली करे। दिमाग खराब है क्या? हैं? इसमें? हाँ। ये नहीं होगा। हैं? ये इतना बड़ा है ना, वो तो छोटा वाला है ना। नुली नहीं होगा। ये नहीं होगा। नुली। फिर ये हम भेज चले। ᱦᱮᱸ? ᱟᱹᱠᱷᱨᱤᱧ ᱟᱵᱚ᱾ ᱮᱭ, ᱚᱱᱟ ᱫᱚ ᱟᱞᱟᱝ ᱜᱮ᱾ ᱱᱩᱭ ᱫᱚ ᱵᱟᱝ ᱠᱷᱟᱱ ᱢᱮᱱᱟ, ᱠᱩᱲᱤ ᱦᱚᱯᱚᱱ ᱚᱱᱠᱟ ᱛᱮᱫᱚ ᱟᱞᱚᱢ ᱦᱤᱡᱩᱜᱼᱟ, ᱵᱩᱡᱷᱟᱹᱣ ᱠᱮᱜᱼᱟᱢ? ᱪᱮᱫ ᱮᱢ ᱞᱟᱹᱭᱟ? ᱤᱧᱤᱧ ᱞᱟᱹᱭᱟ, ᱜᱚᱲᱚ ᱟᱞᱟᱝᱟ, ᱱᱩᱭ ᱢᱟ ᱞᱟᱹᱭ ᱩᱰᱩᱠ ᱠᱮᱫ ᱞᱟᱹᱭ ᱩᱰᱩᱠ ᱠᱮᱜᱼᱟ᱾ ᱜᱚᱲᱚ ᱟᱵᱤᱱᱟᱹᱧ ᱜᱚ᱾ ᱛᱷᱤᱨ ᱠᱚᱜ᱾ क्या हुआ? हैं? क्या हुआ? कुछ नहीं, कुछ नहीं। कुछ नहीं। ये, मैडम है? हाँ, हाँ। ये, मैडम, ये हम नहीं देखा ना, ये ऐसा देख रहा था। हाँ, ऐसा देख। कोई तकलीफ नहीं है, देखो। हाँ, हाँ, अच्छा। ᱪᱮᱫ ᱮ ᱞᱟᱹᱭᱮᱜᱼᱟ? अच्छा, अच्छा। अच्छा है। ᱮ ᱜᱚ᱾ अच्छा, अच्छा। ᱪᱮᱫ ᱮ ᱞᱟᱹᱭᱮᱜᱼᱟ? ᱦᱮᱸ? ᱛᱷᱤᱨ ᱠᱚᱜ ᱢᱮ ᱟᱢ ᱫᱚ᱾ ᱧᱮᱧᱮᱞ ᱵᱚᱱ ᱦᱮᱡ ᱟᱠᱟᱱᱟ᱾ ᱟᱪᱪᱷᱟ, ये देख। हाँ, हाँ। अच्छा। बहुत अच्छा है ना? ᱪᱚᱨᱚᱠ, ᱪᱚᱨᱚᱠ᱾ हाँ। ᱮ ᱱᱟ, ᱛᱤᱥ ᱨᱮᱦᱚᱸ ᱵᱟᱹᱧ ᱧᱮᱞ ᱟᱠᱟᱫᱟ᱾ ᱟᱪᱪᱷᱟ᱾ ᱪᱚᱨᱚᱠ ᱪᱚᱨᱚᱠ क्या बोलता है वो? ᱮ ᱜᱚ᱾ ᱪᱚᱨᱚᱠ, ᱪᱚᱨᱚᱠ᱾ ᱢᱟᱹᱡᱷᱤ ᱫᱚ ᱱᱚᱰᱮ ᱪᱮᱫ ᱛᱟᱨᱟ ᱪᱤᱠᱟᱹᱭᱮᱱᱟ? ᱡᱟᱦᱟᱱᱟᱜ ᱜᱮ᱾ ᱤᱫᱤ ᱠᱮᱭᱟ ᱦᱩᱱᱟᱹᱝ᱾ ये तुम सो जा। हाँ, हम सो जाएंगे। हाँ। तुम जाओ ना। हाँ, जा, जा, जा। जा। हाँ। चलो, चलो, हम सोते हैं, तुम लोग जाओ। हाँ, जा। जाओ, इधर कोई काम नहीं है। चलो। ना, ना, जा, जा। हाँ, चल। जा। सो जा, सो जा। हाँ, हाँ। जाओ। ᱭᱟ, ᱦᱤᱡᱩᱜ ᱜᱮ᱾ ᱵᱟᱝ, ᱚᱱᱟ ᱚᱸᱰᱮ ᱠᱷᱚᱡ ᱫᱚ ᱟᱞᱚᱢ ᱫᱤᱯᱤᱞᱟ, ᱱᱚᱸᱰᱮ ᱠᱷᱚᱡ᱾ ᱪᱮᱞᱮ ᱵᱷᱟᱜᱮ ᱴᱷᱤᱠ ᱜᱚᱦᱚᱲ ᱢᱮ᱾ ᱭᱟ, ᱜᱚᱦᱚᱲᱤᱧ᱾ ᱟᱞᱚ ᱰᱷᱤᱞᱚᱜ ᱢᱟ, ᱵᱩᱡᱷᱟᱹᱣ? ᱵᱟᱝᱟ, ᱵᱟᱝᱟ᱾ ᱟᱹᱰᱤ ᱢᱟᱨᱟᱝ ᱢᱟᱨᱟᱝ ᱦᱟᱹᱠᱩ ᱦᱮᱱᱟᱜ ᱠᱟᱜ ᱠᱚᱣᱟ, ᱵᱩᱡᱷᱟᱹᱣ? ᱚᱸᱰᱮ ᱵᱟᱥᱮ? ᱦᱳᱭ, ᱦᱳᱭ᱾ ᱡᱷᱚᱛᱚ ᱴᱟᱭᱤᱴ ᱧᱚᱜ, ᱢᱟᱱᱮ ᱤᱭᱟᱹᱴᱟ, ᱜᱟᱹᱨᱤᱴᱟ ᱥᱩᱵᱤᱫᱷᱟᱜ ᱢᱟ᱾ ᱦᱳᱭ, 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 ᱫᱟᱫᱟ, ᱦᱚᱸ᱾ ᱜᱟᱹᱨᱤ ᱫᱚ ᱱᱚᱣᱟ ᱠᱷᱟᱹᱛᱤᱨ, ᱦᱚᱸ᱾ ᱢᱟᱱᱮ ᱠᱟᱹᱴᱤᱡ ᱦᱟᱹᱠᱩ ᱠᱚ ᱯᱟᱲᱟᱜᱼᱟ᱾ ᱵᱩᱡᱷᱟᱹᱣ ᱥᱮ? ᱦᱚᱸ, ᱦᱚᱸ, ᱦᱚᱸ᱾ ᱤᱱᱟᱹᱠᱷᱟᱱ ᱫᱚ ᱥᱩᱵᱤᱫᱷᱟᱜᱼᱟ᱾ ᱥᱩᱵᱤᱫᱷᱟᱜᱼᱟ, ᱦᱚᱸ᱾ ᱢᱟᱨᱟᱝ ᱠᱚ ᱦᱚᱸ ᱠᱟᱹᱴᱤᱡ ᱠᱚ ᱦᱚᱸ᱾ ᱪᱚᱞᱚ ᱞᱚᱜᱚᱱ᱾ ᱦᱮᱸ? ᱪᱚᱞᱚ ᱞᱚᱜᱚᱱ᱾ ᱵᱟᱹᱞᱴᱤᱢ ᱟᱹᱜᱩ ᱠᱮᱜᱼᱟ? ᱵᱟᱹᱞᱴᱤᱧ ᱟᱹᱜᱩ ᱠᱮᱜᱼᱟ᱾ ᱚᱱᱟ, ᱚᱱᱟ, ᱱᱚᱣᱟ ᱟᱢ ᱥᱟᱵ ᱢᱮ ᱫᱮ᱾ ᱫᱮ᱾ ᱤᱧ ᱢᱟᱲᱟᱝ ᱠᱟᱱᱟ, ᱤᱧ ᱯᱟᱸᱡᱟᱧ ᱢᱮᱱᱟ, ᱟᱹᱵᱤᱱ ᱫᱚ ᱵᱟᱹᱵᱤᱱ ᱧᱮᱞ ᱠᱟᱜᱼᱟ, ᱵᱩᱡᱷᱟᱹᱣ? ᱦᱳᱭ, ᱦᱳᱭ᱾ ᱦᱩᱭᱱᱟ? ᱟᱢ ᱧᱮᱞ ᱟᱠᱟᱫ ᱫᱚᱢ ᱞᱟᱹᱭᱟᱫ ᱞᱤᱧ᱾ ᱱᱚᱜᱼᱚᱭ ᱱᱚᱣᱟ ᱦᱚᱨ ᱛᱮᱵᱚᱱ ᱪᱟᱞᱟᱜᱼᱟ᱾ ᱤᱧ ᱫᱚ ᱢᱟᱲᱟᱝ ᱤᱧ ᱟᱨᱮᱡᱮᱜᱼᱟ, ᱦᱮᱸ? ᱦᱚᱸ᱾ ᱟᱹᱵᱤᱱ ᱫᱚ ᱡᱟᱞᱟᱢ ᱛᱮ ᱜᱟᱹᱨᱤ ᱵᱤᱱ, ᱦᱮᱸ? ᱦᱚᱸ᱾ ᱟᱨᱦᱚᱸ ᱵᱚᱱ ᱯᱟᱹᱨᱤᱜᱼᱟ, ᱵᱩᱡᱷᱟᱹᱣ? ᱦᱚᱸ᱾ ᱭᱟ, ᱱᱚᱜᱼᱚᱭ ᱱᱚᱰᱮ ᱜᱮ ᱵᱟᱢ ᱯᱟᱹᱛᱭᱟᱹᱜᱼᱟ, ᱱᱚᱜᱼᱚᱭ ᱡᱮ ᱫᱟᱜ ᱵᱟᱝ ᱵᱚᱰᱮ ᱟᱠᱟᱱᱟ᱾ ᱦᱚᱸ, ᱦᱚᱸ᱾ ᱱᱚᱜᱼᱚᱭ ᱱᱚᱰᱮ ᱜᱮ ᱥᱮᱛᱟᱜ ᱵᱮᱲᱟᱧ ᱦᱮᱡ ᱞᱮᱱᱟ᱾ ᱦᱚᱸ᱾ ᱤᱡ ᱡᱚᱝ ᱟᱹᱨᱩᱵ, ᱦᱮᱸ? ᱦᱚᱸ᱾ ᱡᱚᱠᱷᱚᱱᱤᱧ ᱟᱹᱨᱩᱵ ᱚᱠᱛᱚ ᱠᱷᱟᱹᱞᱤ ᱱᱩᱱ ᱢᱟᱨᱟᱝ ᱦᱟᱹᱠᱩ ᱢᱟ ᱱᱤᱱ ᱡᱷᱟᱹᱞ᱾ ᱵᱟᱯ ᱨᱮ, ᱠᱷᱟᱹᱞᱤᱧ ᱪᱟᱵᱟᱭᱮᱱᱟ᱾ ᱵᱟᱭ ᱜᱮᱨ ᱠᱮᱫ ᱛᱟᱢᱟ? ᱟᱫᱚ ᱚᱠᱟ ᱥᱮᱫ ᱪᱟᱞᱟᱣ ᱮᱱᱟ ᱟᱫᱚ? ᱱᱚᱛᱮ ᱜᱮ᱾ ᱵᱟᱢ ᱥᱟᱵ ᱫᱟᱲᱮᱭᱟᱫᱮᱭᱟ? ᱤᱥ᱾ ᱫᱮᱞᱟ, ᱫᱮᱞᱟ, ᱦᱚᱸ, ᱫᱮᱞᱟ᱾ ᱦᱚᱸ, ᱦᱚᱸ, ᱦᱚᱸ᱾ अरे रे रे, अरे, सब कुछ सर्वनाश कर दिया, सर्वनाश कर दिया। कितने भेजा है यहाँ पे लोग? हकु क्या है? हकु, हकु? ᱢᱟᱱᱮ ᱦᱟᱹᱠᱩ ᱞᱮ ᱵᱷᱟᱡᱟ ᱠᱚ ᱞᱟᱹᱜᱤᱫ᱾ ᱮ ᱡᱮ ᱵᱷᱟᱡᱟ, ᱵᱷᱟᱡᱟ ᱟᱢ ᱞᱟᱹᱭ ᱠᱮᱫ᱾ तो वही लोग हो ना? ᱦᱮᱸ? वही लोग हो ना? पाइप चोरी करने के लिए गए थे ना? हाँ? तुम चोरी कर रही हो ना? ᱭᱟ, ᱱᱩᱭ ᱜᱮ ᱩᱱᱤ ᱯᱟᱭᱤᱯ ᱠᱩᱢᱵᱽᱲᱩ ᱴᱷᱮᱱᱮ ᱥᱟᱵ ᱞᱮᱫ ᱵᱚᱱᱟᱭ᱾ ᱭᱟ, ᱦᱮᱸ, ᱦᱮᱸ᱾ ᱮ ᱦᱮ᱾ क्या कर रही हो? यहाँ पे क्या कर रही हो? हाँ? ᱦᱟᱸᱰᱮ ᱜᱮ ᱥᱮ ᱯᱟᱭᱤᱯ ᱠᱩᱢᱵᱽᱲᱩ ᱟᱴᱠᱟᱣ ᱠᱮᱫ ᱞᱮᱭᱟ᱾ ᱱᱚᱣᱟ ᱫᱚ ᱢᱮᱰᱟᱢ, ᱡᱚᱦᱟᱨ᱾ ये किसका है पता है? ये तालाब किसका है? किसका? हाँ? किसका है पता है? किसका? हमारा है। ᱦᱮᱸ? हमारा है। ᱭᱟ, ᱱᱚᱣᱟ ᱢᱟ ᱤᱭᱟᱹᱣᱟᱜ ᱠᱟᱱᱟ ᱥᱮ? ᱦᱮᱸ? किसका? ᱢᱟᱹᱡᱷᱤ ᱦᱟᱲᱟᱢᱟᱜ ᱥᱮ? ᱦᱳᱭ᱾ ᱢᱟᱹᱡᱷᱤ ᱦᱟᱲᱟᱢᱟᱜ ᱠᱟᱱᱟ, ᱦᱟᱢᱵᱨᱟ ᱦᱟᱢᱵᱨᱟᱜ ᱠᱟᱱ ᱛᱮ᱾ किसका, किसका? ᱢᱟᱹᱡᱷᱤ ᱦᱟᱲᱟᱢ᱾ ᱢᱟᱹᱡᱷᱤ ᱦᱟᱲᱟᱢ᱾ ᱟᱞᱮ ᱟᱹᱛᱩ ᱢᱟᱹᱡᱷᱤ ᱦᱟᱲᱟᱢᱟᱜ ᱠᱟᱱᱟ ᱱᱚᱣᱟ ᱫᱚ᱾ अरे मझिया, मझिया क्या बात कर रही है तुम? ᱢᱟᱹᱡᱷᱤ ᱦᱟᱲᱟᱢᱟᱜ ᱱᱚᱣᱟ ᱫᱚ᱾ तुम्हारा दिमाग खराब है क्या? दिमाग खराब है क्या? खराब। हाँ? निकालो, यहाँ से निकालो, निकालो। ᱢᱟᱹᱡᱷᱤ ᱦᱟᱲᱟᱢᱟᱜ ᱤᱭᱟᱹ ᱜᱟᱹᱰᱭᱟᱹ ᱠᱟᱱᱟ ᱱᱚᱣᱟ ᱫᱚ᱾ ᱦᱳᱭ ᱛᱚ᱾ हमारा है, हमारा। ᱮ ᱫᱟᱫᱟ᱾ ᱦᱮᱸ? ᱵᱷᱟᱜᱚ᱾ ᱭᱟ, ᱟᱢᱱᱮ ᱩᱱ ᱡᱚᱠᱷᱟ ᱦᱟᱹᱠᱩ ᱢᱟᱹᱡᱷᱤ ᱦᱟᱲᱟᱢ ᱜᱮ ᱟᱲᱟᱜ ᱞᱮᱫ ᱠᱚᱣᱟ ᱥᱮ? ᱚᱱᱟ ᱫᱮᱠᱷᱟ᱾ ᱦᱮᱸ? ᱤᱧ ᱧᱮᱞ ᱟᱠᱟᱫᱮᱭᱟᱹᱧ᱾ ᱟᱨ ᱛᱚᱵᱮ? ᱦᱮᱸ? क्या तुम्हारा बाप का तालाब है? तालाब है ये क्या? तुम्हारा बाप का? ᱵᱟᱯ, ᱵᱟᱯ ᱠᱟᱛᱷᱟᱭ ᱢᱮ, ᱤᱧ ᱫᱚ ᱨᱟᱹᱜᱤᱭᱟ ᱵᱟᱠᱷᱟᱱ᱾ ᱵᱟᱯ ᱯᱷᱟᱯ ᱠᱟᱛᱷᱟᱭ ᱞᱟᱹᱭ ᱥᱮ? ᱦᱮᱸ᱾ ᱵᱷᱟᱜᱚ᱾ ᱤᱭᱟᱹ, ᱞᱟᱹᱭ ᱵᱩᱡᱷᱟᱹᱣ ᱢᱮ᱾ ᱵᱩᱡᱷᱟᱹᱣ᱾ ᱢᱮᱰᱟᱢ, बाप, माँ, बाप, बाप, माँ, हैं? हाँ। नहीं बोलता नहीं। नहीं बोलता, ओ। गुस्सा आता। हाँ। गुस्सा करती हो तुम? हाँ। गुस्सा करो, गुस्सा करो, गुस्सा करो तो क्या करोगे? ᱢᱟᱭᱟ, ᱜᱩᱥᱥᱟ ᱵᱚᱱ ᱫᱮᱠᱷᱟᱣᱟᱭᱟ᱾ ᱦᱚᱸ᱾ तुम्हारा गुस्सा देख। ᱦᱮᱸ᱾ ᱟᱨ ᱛᱚᱵᱮ क्या उखाड़ लोगे? ᱩᱠᱷᱲᱟᱹ᱾ उसके बाद क्या उखाड़ लोगे? ᱩᱠᱷᱲᱟᱹ ᱢᱤᱴᱷᱟᱹᱭ ᱵᱚᱸᱜᱟᱭ ᱞᱮ᱾ किधर ᱵᱚᱸᱜᱟ, ᱵᱚᱸᱜᱟ किधर? ᱦᱮᱸ? ᱩᱠᱷᱲᱟᱹ ᱢᱤᱴᱷᱟᱹᱭ ᱪᱮᱫ ᱞᱮᱠᱟ ᱵᱚᱸᱜᱟ? ᱵᱚᱸᱜᱟ᱾ ᱦᱳᱭ᱾ ᱵᱟᱭ ᱵᱩᱡᱷᱟᱹᱣ ᱫᱟᱲᱮᱭᱟᱜ ᱠᱟᱱᱟ᱾ ᱵᱟᱭ ᱵᱩᱡᱷᱟᱹᱣ ᱫᱟᱲᱮᱭᱟᱜ ᱠᱟᱱᱟ᱾ ᱜᱩᱥᱥᱟ ᱫᱮᱠᱷᱟ ᱱᱟ, ᱜᱩᱥᱥᱟ᱾ ᱜᱩᱥᱥᱟ᱾ ᱜᱩᱥᱥᱟ ᱫᱮᱠᱷᱟ᱾ ᱟᱨᱦᱚᱸ, ᱟᱨ ᱫᱩᱥᱨᱟ ᱜᱩᱥᱥᱟ ᱫᱮᱠᱷᱟ᱾ ᱟᱨ ᱫᱩᱥᱨᱟ ᱧᱮᱞᱟ? ᱟᱨ ᱢᱤᱫ ᱨᱚᱠᱚᱢᱟᱜ᱾ ᱫᱮᱠᱷᱟᱣ᱾ ᱟᱨ ᱢᱤᱫ ᱨᱚᱠᱚᱢᱟᱜ ᱵᱚᱱ ᱫᱮᱠᱷᱟᱣᱟ᱾ ये कौन सा गुस्सा है? अरे गुस्सा दिखाने के लिए ये कौन सा तरीका है? हाँ? ᱮ, ᱜᱩᱥᱥᱟ, तुम बोला कि गुस्सा दिखा। ᱜᱩᱥᱥᱟ ᱫᱮᱠᱷᱟ, ᱦᱳᱭ᱾ ᱫᱮᱠᱷᱟᱣ ᱢᱮᱭᱟ ᱞᱮ᱾ अच्छे से सुनो, अच्छे से सुनो। हाँ। हाँ। ये जगह, वो जो पाइप, वो दिन जो देखा था ना? हाँ, हाँ। पाइप। वो पाइप, ये जगह हमने सब लीज में लिया है। लीज में? हाँ, लीज में लिया। ᱭᱟ, ᱞᱤᱡ ᱛᱮᱠᱚ ᱤᱫᱤ ᱠᱟᱜᱼᱟ ᱭᱟ᱾ ᱱᱚᱣᱟ ᱠᱚ᱾ ᱮᱭ ᱡᱮ ᱢᱟᱪᱷ, ᱤᱭᱟᱹ, ᱦᱟᱹᱠᱩ ᱡᱮ ᱟᱲᱟᱜ ᱠᱮᱭᱟ ᱦᱮ, ᱣᱳ᱾ 100 साल के लिए, वो भी। 100 ᱥᱟᱞ? हाँ। ᱭᱟ, 100 ᱟᱫᱚ ᱵᱟᱵᱚ ᱥᱟᱵ ᱫᱟᱲᱮ ᱠᱚᱣᱟ᱾ ᱵᱚᱪᱷᱚᱨ, ᱢᱟᱱᱮ, ᱭᱟ, ᱤᱱᱟᱹᱜ ᱛᱮᱢᱟ ᱵᱚᱱ ᱜᱩᱡᱩᱜᱼᱟ᱾ ᱜᱩᱡᱩᱜᱼᱟ ᱵᱚᱱ, ᱦᱮᱸ᱾ ᱤᱱᱟᱹᱜ ᱫᱤᱱ ᱵᱟᱠᱷᱨᱟ ᱞᱤᱡ ᱠᱚ ᱦᱟᱛᱟᱣ ᱠᱟᱜᱼᱟ᱾ ᱟᱭᱳ ᱦᱚᱸᱭ ᱜᱩᱡᱩᱜᱼᱟ ᱦᱟᱸᱜ᱾ तुम किधर से ये लीज लिया? आपे ओड़ाग किधर? घर, घर, घर। यूपी। यूपी? हाँ। यूपी, दिल्ली, बिहार, बॉम्बे, दिल्ली। बॉम्बे, हाँ, हाँ। ᱤᱭᱟᱹ, ᱡᱟᱭᱜᱟ ᱧᱩᱛᱩᱢ ᱵᱟ? ᱦᱳᱭ᱾ ᱚ ᱦᱚ᱾ ᱚ, तुम्हारा यूपी में ये जे प्रयागराज बाजार है ना? हाँ, हाँ। प्रयागराज, हाँ, हाँ। कुंभ मेला चलता है। हाँ, चलता है। कुंभ मेला। हाँ। और डूब करता है, डूबा लगाता है उधर। हाँ, डूबा लगाता है ना। हाँ, उधर। ᱚᱸᱰᱮ ᱠᱚ ᱛᱩᱯᱩᱱᱟ᱾ ᱚᱸᱰᱮ ᱛᱩᱯᱩᱱᱟ ᱠᱚ? ᱦᱮᱸ? ᱚᱸᱰᱮ ᱠᱚ ᱵᱚᱸᱜᱟᱭᱟ ᱠᱚ, ᱚᱸᱰᱮ ᱠᱚ ᱛᱩᱯᱩᱱ ᱠᱟᱱᱟ, ᱵᱩᱡᱷᱟᱹᱣ᱾ ᱠᱩᱢᱵᱷᱚ ᱢᱮᱞᱟ ᱦᱩᱭᱩᱜ ᱠᱟᱱᱟ ᱟᱠᱚ ᱴᱷᱮᱡ, ᱵᱩᱡᱷᱟᱹᱣ᱾ ᱦᱮᱸ᱾ ᱦᱟᱢᱚᱨ ᱵᱷᱤ ᱮᱴᱤ ᱥᱟᱠᱨᱟᱛ ᱯᱟᱨᱟᱵᱽ ᱦᱚᱛᱟ᱾ ᱦᱮᱸ᱾ ᱦᱟᱢ ᱵᱷᱤ ᱰᱩᱵ ᱞᱟᱜᱽᱛᱟ ᱥᱟᱠᱨᱟᱛ ᱡᱚᱠᱷᱟ᱾ ᱟᱪᱪᱷᱟ, ᱥᱟᱠᱨᱟᱛ᱾ ᱟᱪᱪᱷᱟ᱾ ᱱᱟᱣᱟ ᱫᱚᱛᱚ ᱵᱚᱱ ᱦᱚᱨᱚᱜ ᱫᱟ, ᱱᱟᱣᱟ ᱫᱚᱛᱚ᱾ ᱱᱟᱣᱟ ᱫᱚᱛᱚ ᱡᱟᱹᱛᱨᱤ ᱪᱟᱞᱟᱜ ᱠᱟᱛᱮᱧ ᱞᱟᱹᱭᱟᱭ ᱠᱟᱱᱟ᱾ ᱦᱟᱢ ᱵᱚᱞᱛᱟ ᱫᱟᱢᱫᱩᱨ ᱢᱮᱞᱟ, ᱥᱳᱱᱟᱢᱩᱦᱤᱱ ᱜᱷᱟᱴ, ᱨᱟᱡᱽᱜᱷᱟᱴ ᱜᱷᱟᱴ, ᱦᱮᱸ᱾ ᱵᱷᱚᱥᱨᱟ ᱜᱷᱟᱴ ᱢᱮ ᱰᱩᱵ ᱞᱟᱜᱽᱛᱟ᱾ ᱥᱟᱠᱨᱟᱛ ᱠᱮ᱾ ᱥᱟᱠᱨᱟᱛ ᱠᱮ᱾ ᱳ, ᱥᱟᱠᱨᱟᱛ᱾ ᱥᱟᱠᱨᱟᱛ ᱫᱚᱥᱟᱨ ᱫᱚᱥᱟᱨ ᱵᱟᱥᱮ᱾ ᱜᱟᱹᱲᱤ ᱟᱥᱮᱱ ᱢᱮ ᱯᱟᱲᱛᱟ᱾ ᱜᱟᱹᱲᱤ ᱟᱥᱮᱱ ᱢᱮ, ᱡᱟᱱᱩᱣᱟᱨᱤ᱾ ᱡᱟᱱᱩᱣᱟᱨᱤ᱾ ᱜᱟᱹᱲᱤ ᱟᱥᱮᱱ ᱡᱚ ᱦᱟᱢᱨᱟ ᱮ ᱦᱮ ᱱᱟ᱾ ᱜᱟᱹᱲᱤ᱾ ᱫᱤᱱ ᱫᱟᱝ ᱫᱤᱱ ᱞᱩᱴᱠᱩ ᱞᱩᱴᱩ᱾ ᱵᱮᱫᱟᱝ ᱫᱟᱝ ᱵᱮᱫᱟᱝ ᱠᱟᱠᱲᱟ᱾ ᱠᱟᱠᱲᱟ᱾ हाँ, हमको पता है, तुम लोग तो नाच गीत में माते रहते हो ना। हाँ, और तुम यूपी में ᱦᱟᱺᱰᱤᱭᱟ ᱧᱩ, ᱧᱩ, ᱧᱩ करता है, ᱦᱟᱺᱰᱤᱭᱟ भी। और तुम यूपी में जो उधर कुंभ मेला में डूब लगता है। हाँ, हाँ। ए, ये मैडम, हाँ। ये 1 घंटा ᱵᱟᱨᱭᱟ ᱜᱟᱱ ᱦᱟᱹᱠᱩ ᱥᱟᱵ ᱠᱟᱛᱮ ᱫᱮᱱᱟ᱾ नहीं, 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 हैं? नहीं, नहीं, 1 घंटा? भागो, नहीं, नहीं, नहीं। नहीं। एक भी मछली पकड़ने के लिए नहीं देंगे हम। ᱜᱟᱞᱟᱭ ᱦᱟᱹᱠᱩ? नहीं। ᱪᱷᱚᱴᱤᱭᱟ? नहीं, नहीं, नहीं। अरे भागो, नहीं तो पुलिस को बुलाओ। पुलिस सब जेल में जाओगी। सब जेल ना? हाँ। ᱦᱚᱸ, ᱴᱷᱤᱠ ᱜᱮᱭᱟ, ᱪᱟᱞᱟᱜ᱾ ᱵᱷᱟᱜᱚ᱾ ᱭᱟ, ᱢᱤᱫᱴᱟᱝ ᱠᱟᱛᱷᱟ ᱱᱚᱜᱼᱚ ᱱᱚᱣᱟ ᱠᱷᱟᱹᱛᱤᱨ ᱤᱧ ᱞᱟᱹᱞᱟᱹᱭ ᱥᱟᱱᱟᱧᱟ, ᱵᱩᱡᱷᱟᱹᱣ? ᱦᱚᱸ᱾ ᱠᱟᱛᱷᱟ ᱜᱚ? ᱞᱟᱹᱭᱟᱹᱧ? ᱦᱮᱸ᱾ ᱦᱮᱸ? ᱦᱮᱸ᱾ ᱱᱚᱜᱼᱚ ᱱᱚᱣᱟ ᱠᱷᱟᱹᱛᱤᱨ ᱜᱮ ᱵᱮᱥ ᱵᱟᱹᱧ ᱵᱩᱡᱷᱟᱹᱣᱟ᱾ ᱫᱚᱝ ᱞᱟᱜᱽᱬᱮ ᱟᱠᱷᱲᱟ ᱠᱚᱨᱮ ᱫᱚ, ᱦᱳᱭ, ᱥᱟᱱᱛᱟᱲ ᱫᱚ ᱠᱟᱪᱟ ᱫᱷᱩᱛᱤ ᱟᱨ ᱠᱟᱪᱟ ᱥᱟᱹᱲᱤ ᱛᱮ, ᱦᱮᱸ, ᱡᱷᱟᱞᱟᱠ ᱡᱷᱤᱞᱤᱠ᱾ ᱦᱳᱭ, ᱦᱳᱭ, ᱦᱳᱭ᱾ ᱟᱨ ᱟᱹᱛᱩ ᱫᱤᱥᱚᱢ ᱰᱟᱹᱦᱤ ᱠᱚᱨᱮ ᱫᱚ, ᱦᱮᱸ, ᱥᱟᱱᱛᱟᱲᱟᱜ ᱡᱟᱭᱜᱟ ᱨᱮ ᱫᱤᱠᱩ ᱢᱟᱹᱞᱤᱠ᱾